ᱱᱚᱣᱟ ᱦᱚᱸ ᱟᱞᱮ ᱜᱮᱞᱮ ᱵᱩᱱᱟᱹᱣ ᱠᱟᱜᱼᱟ᱾ ᱛᱚᱱᱛᱚ ᱛᱟᱯᱮ ᱫᱚ? ᱦᱚᱸ, ᱢᱮᱱᱟᱜ ᱛᱟᱞᱮᱭᱟ, ᱟᱨ ᱢᱤᱫᱴᱟᱝ ᱥᱮᱱᱴᱟᱨ᱾ ᱚᱠᱟᱨᱮ? ᱚᱸᱰᱮ ᱜᱮ ᱵᱮᱱᱟᱣᱮᱫᱼᱟ ᱯᱮ? ᱥᱚᱱᱟᱜᱩᱲᱤ ᱟᱨ ᱛᱩᱲᱤᱭᱟᱹᱯᱩᱥᱤ ᱨᱮ ᱢᱮᱱᱟᱜ ᱞᱤᱧᱟ᱾ ᱚ ᱦᱚᱸ, ᱯᱷᱮᱵᱨᱤᱠ ᱫᱚ ᱚᱸᱰᱮ ᱜᱮ ᱦᱤᱡᱩᱜ ᱠᱟᱱᱟ, ᱚᱸᱰᱮ ᱠᱷᱚᱱᱟᱜ? ᱦᱳᱭ᱾ ᱟᱫᱚ ᱛᱟᱯᱚᱨᱮ ᱱᱚᱰᱮ ᱫᱚ? ᱥᱤᱞᱟᱹᱭᱮᱫᱼᱟ ᱞᱮ᱾ ᱥᱤᱞᱟᱹᱭ ᱠᱟᱛᱮ ᱵᱟ? ᱱᱚᱣᱟ ᱨᱮᱱᱟᱜ ᱫᱟᱢ ᱫᱚ ᱰᱷᱮᱨ ᱰᱷᱮᱨ ᱜᱮᱭᱟ᱾ ᱵᱮᱥ ᱜᱮ ᱧᱮᱞᱚᱜ ᱠᱟᱱᱟ᱾ ᱱᱚᱣᱟ ᱯᱷᱮᱵᱨᱤᱠ ᱦᱚᱸ ᱵᱮᱥ ᱜᱮ ᱧᱮᱞᱚᱜ ᱠᱟᱱᱟ, ᱱᱚᱣᱟ ᱯᱷᱮᱵᱨᱤᱠ᱾ ᱦᱮᱸ? ᱯᱩᱨᱟᱹ ᱞᱩᱢᱟᱹᱝ᱾ ᱵᱟᱝᱟ, ᱤᱧ ᱫᱚ ᱵᱟᱹᱧ ᱵᱩᱱᱟᱭᱮᱫᱼᱟ, ᱤᱧ ᱫᱚ ᱮᱴᱟᱜᱟᱜ ᱠᱟᱹᱢᱤ ᱠᱟᱹᱱᱟᱹᱧ ᱤᱧ ᱫᱚ᱾ ᱡᱟᱦᱟᱸ, ᱵᱟᱝ, ᱚᱱᱟ ᱦᱚᱸ ᱵᱟᱝ ᱠᱟᱱ ᱛᱤᱧᱟ᱾ ᱥᱟᱨᱴ ᱤᱧᱟᱹᱜ ᱫᱚ᱾ ᱥᱟᱨᱴ ᱟᱨᱦᱚᱸ ᱱᱚᱝᱠᱟᱱᱟᱜ ᱠᱚ ᱜᱮᱫ ᱵᱟᱲᱟ ᱟᱞᱮ ᱠᱟᱱᱟ, ᱚᱱᱟ ᱢᱚᱱᱤ ᱯᱚᱨᱥ᱾ ᱱᱚᱣᱟ ᱫᱚ ᱪᱮᱫ ᱮᱴᱤᱮᱢ ᱥᱟᱢᱵᱟᱣ ᱞᱟᱹᱜᱤᱫ? ᱮᱴᱤᱮᱢ ᱫᱚᱦᱚ ᱞᱟᱹᱜᱤᱫ? ᱥᱟᱢᱵᱟᱭᱟᱢ ᱱᱚᱣᱟ ᱨᱮᱫᱚ᱾ ᱵᱮᱥ ᱜᱮ ᱧᱮᱞᱚᱜ ᱠᱟᱱᱟ ᱰᱤᱡᱟᱭᱤᱱ ᱛᱚ᱾ ᱚᱠᱟᱨᱮ ᱪᱤᱠᱟᱹᱭᱮᱱᱟ? ᱯᱩᱨᱟᱹ ᱱᱚᱜᱼᱚᱭ᱾ ᱱᱚᱰᱮ ᱮᱴᱤᱮᱢ ᱠᱟᱨᱰ ᱮᱢ ᱥᱟᱢᱵᱟᱣ ᱠᱟᱜᱼᱟ, ᱱᱚᱰᱮ ᱟᱢᱟᱜ ᱱᱚᱰᱮ ᱫᱚ ᱰᱚᱠᱩᱢᱮᱱᱴᱥ ᱠᱚ, ᱡᱟᱦᱟᱱᱟᱜ ᱠᱟᱜᱚᱡᱽ ᱠᱚ ᱫᱚᱦᱚᱭᱟᱢ᱾ ᱱᱚᱰᱮ ᱟᱢᱟᱜ ᱯᱷᱳᱴᱳ, ᱱᱚᱰᱮ ᱫᱚ ᱟᱢᱟᱜ ᱮᱴᱤᱮᱢ ᱠᱟᱨᱰ᱾ ᱛᱚᱵᱮ ᱯᱚᱨᱥ ᱞᱮᱠᱟ ᱱᱤᱛᱚᱜ ᱫᱚ ᱮᱴᱤᱮᱢ ᱦᱚᱸ ᱵᱮᱱᱟᱣ ᱠᱟᱜᱼᱟ᱾ ᱦᱳᱭ᱾ ᱵᱮᱥ ᱜᱮ ᱧᱮᱞᱚᱜ ᱠᱟᱱᱟ᱾ ᱵᱮᱥ ᱜᱮ ᱧᱮᱞᱚᱜ ᱠᱟᱱᱟ᱾ ᱱᱚᱣᱟ ᱢᱤᱫᱴᱟᱝ᱾ ᱟᱨ ᱱᱚᱣᱟ ᱪᱮᱫ ᱠᱟᱱᱟ? ᱱᱚᱣᱟ ᱦᱚᱸ ᱚᱱᱠᱟᱱᱟᱜ ᱜᱮ᱾ ᱚ ᱦᱚᱸ, ᱦᱩᱰᱤᱧ ᱦᱩᱰᱤᱧ ᱯᱚᱨᱥ᱾ ᱦᱳᱭ᱾ ᱚᱱᱟ ᱠᱚᱲᱟ ᱜᱤᱫᱽᱨᱟᱹ ᱯᱚᱠᱮᱴ ᱠᱚᱨᱮ ᱥᱟᱢᱵᱟᱣ ᱵᱟᱲᱟᱭᱟᱠᱚ᱾ ᱠᱚᱲᱟ ᱯᱚᱠᱮᱴ ᱠᱚᱨᱮ ᱠᱚ ᱥᱟᱢᱵᱟᱣ ᱵᱟᱲᱟᱭᱟ ᱱᱚᱝᱠᱟᱱᱟᱜ ᱫᱚ᱾ ᱱᱚᱣᱟ ᱫᱚ ᱪᱮᱫ ᱢᱟᱥᱮ, ᱯᱟᱱ ᱠᱟᱨᱰ ᱠᱚᱢ ᱫᱚᱦᱚ ᱠᱟᱜᱼᱟ, ᱮᱴᱤᱮᱢ ᱠᱟᱨᱰ ᱠᱚᱢ ᱫᱚᱦᱚ ᱠᱟᱜᱼᱟ, ᱵᱷᱳᱴᱟᱨ ᱪᱮᱫ ᱟᱸᱡᱚᱢ ᱠᱮᱜ ᱟᱹᱧ ᱢᱟᱥᱮ? ᱪᱮᱫ? ᱯᱟᱱ ᱠᱚ ᱫᱚᱦᱚᱭᱟᱢ ᱚᱱᱟᱨᱮ, ᱥᱚᱯᱷᱚᱞ ᱠᱚ᱾ ᱵᱟᱝ, ᱯᱟᱱ ᱠᱟᱨᱰ᱾ ᱯᱟᱱ ᱱᱚᱣᱟ ᱨᱮᱢ ᱫᱚᱦᱚᱭᱟ? ᱦᱳᱭ᱾ ᱯᱟᱱ ᱞᱟᱹᱜᱤᱫ ᱢᱟ ᱢᱚᱪᱟ ᱢᱮᱱᱟᱜᱼᱟ, ᱢᱚᱪᱟ ᱨᱮ ᱵᱟᱝᱟ, ᱡᱩᱫᱤ ᱚᱠᱚᱭ ᱡᱩᱫᱤ ᱮᱢᱚᱜᱼᱟᱭ, ᱡᱩᱫᱤ ᱯᱟᱱ ᱠᱚ, ᱚᱸᱰᱮ ᱥᱟᱢᱵᱟᱣ ᱛᱚᱨᱟ ᱢᱮᱱᱟᱜᱼᱟ ᱚᱱᱟ ᱯᱚᱨᱥ ᱨᱮ ᱟᱫᱚ᱾ ᱮ, ᱱᱚᱣᱟ ᱛᱤᱱᱟᱹᱜ ᱪᱚᱨᱚᱠ, ᱤᱧ ᱫᱚ ᱟᱹᱰᱤ ᱪᱚᱨᱚᱠ ᱱᱚᱣᱟ ᱤᱫᱤ ᱥᱟᱱᱟᱧ ᱠᱟᱱᱟ, ᱤᱧ ᱵᱟᱲᱟᱭᱟᱢ ᱥᱮ? ᱠᱩᱢᱵᱽᱲᱩ ᱤᱫᱤ ᱢᱮ ᱱᱟ, ᱞᱚᱠᱷᱢᱤ᱾ ᱮᱱᱟ ᱠᱩᱢᱵᱽᱲᱩ ᱤᱫᱤ ᱢᱮ, ᱵᱟᱭ ᱵᱟᱲᱟᱭᱟ, ᱵᱟᱭ ᱵᱟᱲᱟᱭ ᱡᱚᱢᱟ ᱥᱟᱨ ᱫᱚ᱾ ᱚᱠᱟᱨᱮ ᱦᱤᱥᱟᱹᱵ ᱟᱠᱟᱫ, ᱵᱟᱨᱭᱟ ᱦᱤᱥᱟᱹᱵ ᱠᱟᱛᱮ ᱵᱮᱱᱟᱣ ᱟᱠᱟᱫ, ᱢᱮᱱᱟ ᱚᱠᱚᱭ ᱤᱫᱤ ᱠᱮᱜᱼᱟᱭ? ᱮᱭᱟ, ᱞᱚᱠᱷᱢᱤ ᱫᱚ ᱠᱩᱢᱵᱽᱲᱩ ᱢᱚᱴᱤᱵᱽ ᱨᱮ ᱢᱮᱱᱟᱭᱟ ᱯᱟᱞᱮ᱾ ᱠᱩᱢᱵᱽᱲᱩ ᱥᱟᱱᱟᱧ ᱠᱟᱱᱟ, ᱠᱤᱱᱛᱩ ᱵᱟᱝ, ᱵᱟᱹᱧ ᱠᱩᱢᱵᱽᱲᱩᱭᱟ᱾ ᱡᱩᱫᱤ ᱠᱩᱢᱵᱽᱲᱩᱭᱟᱢ, ᱱᱚᱣᱟ ᱯᱷᱮᱵᱨᱤᱠ, ᱚᱱᱟ ᱠᱟᱪᱟ ᱜᱮ ᱠᱩᱢᱵᱽᱲᱩᱭ ᱢᱮ᱾ ᱱᱚᱣᱟ ᱯᱷᱮᱵᱨᱤᱠ, ᱱᱚᱣᱟ ᱠᱚᱯᱲᱟ ᱠᱩᱢᱵᱽᱲᱩᱭ ᱢᱮ᱾ ᱤᱧ ᱫᱚ ᱡᱮᱛᱮ ᱠᱷᱚᱡᱟᱜ ᱫᱚ ᱱᱚᱣᱟ ᱟᱹᱰᱤᱧ ᱯᱚᱥᱚᱸᱫᱟᱜ ᱠᱟᱱᱟ᱾ ᱠᱟᱪᱟ, ᱱᱚᱣᱟ ᱫᱚ ᱱᱟᱣᱟ ᱰᱤᱡᱟᱭᱤᱱ ᱨᱮᱱᱟᱜ ᱠᱟᱪᱟ, ᱢᱤᱫᱴᱮᱱ ᱦᱩᱰᱤᱧ ᱦᱩᱰᱤᱧ ᱠᱟᱪᱟ᱾ ᱱᱩᱠᱩ ᱫᱤᱠᱩ ᱠᱚ ᱯᱩᱨᱟᱹ ᱟᱵᱚᱣᱟᱜ ᱪᱮᱫ ᱪᱟᱵᱟ ᱠᱮᱜᱼᱟ ᱠᱚ ᱵᱟᱥᱮ? ᱪᱮᱫ ᱠᱚ ᱢᱮᱱᱟ, ᱟᱵᱚᱣᱟᱜ ᱴᱨᱟᱰᱤᱥᱚᱱᱟᱞ ᱠᱚᱥᱴᱤᱭᱩᱢ ᱥᱮ ᱪᱮᱫ? ᱞᱟᱥᱴ ᱨᱮ ᱱᱚᱣᱟ ᱠᱚ ᱵᱮᱱᱟᱣᱮᱫᱼᱟ ᱠᱚ᱾ ᱡᱟ ᱦᱳ, ᱡᱚᱛᱚ ᱠᱚ ᱱᱚᱰᱮ ᱵᱮᱱᱟᱣᱮᱫᱼᱟ ᱯᱮ, ᱪᱮᱫ ᱪᱟᱵᱟᱭᱮᱱ ᱠᱚ᱾ ᱥᱟᱱᱛᱟᱲ ᱡᱟᱹᱛᱤ ᱦᱚᱸ ᱛᱤᱱᱟᱹᱜ ᱵᱚᱱ ᱰᱮᱵᱷᱞᱚᱯ ᱟᱠᱟᱫ, ᱢᱟᱱᱮ ᱟᱴᱨᱟᱠᱥᱚᱱ ᱮᱫ ᱠᱚᱜᱮᱭᱟ ᱵᱚᱱ ᱮᱴᱟᱜ ᱦᱚᱲ ᱠᱚ ᱟᱨ ᱪᱮᱫ᱾ ᱰᱟᱭᱨᱤ ᱠᱚᱵᱷᱟᱨ᱾ ᱰᱟᱭᱨᱤ ᱠᱚᱵᱷᱟᱨ, ᱢᱟᱱᱮ ᱰᱟᱭᱨᱤ ᱠᱚᱵᱷᱟᱨ, ᱢᱟᱱᱮ ᱚᱱᱟ ᱪᱮᱛᱟᱱ ᱨᱮ ᱞᱟᱜᱟᱣ ᱟᱯᱮ ᱛᱚ? ᱪᱮᱛᱟᱱ ᱨᱮ ᱞᱟᱜᱟᱜᱼᱟ᱾ ᱱᱚᱣᱟ ᱫᱚ ᱩᱞᱴᱟᱹ ᱛᱮ ᱧᱮᱞᱚᱜ ᱠᱟᱱᱟ᱾ ᱦᱟᱯᱮ, ᱥᱟᱢᱟᱝ ᱛᱤᱧ ᱫᱮᱠᱷᱟᱣᱮᱫᱼᱟ᱾ ᱱᱚᱜᱼᱚ ᱱᱚᱣᱟ ᱫᱚ ᱥᱟᱢᱟᱝ ᱛᱮ᱾ ᱵᱟᱵᱟ, ᱟᱹᱰᱤ ᱠᱟᱹᱨᱩ ᱠᱟᱹᱴᱩ ᱵᱮᱱᱟᱣ ᱠᱟᱜᱼᱟ ᱯᱮ᱾ ᱦᱳᱭ᱾ ᱛᱤᱱᱟᱹᱜ ᱪᱚᱨᱚᱠ ᱧᱮᱞᱚᱜ ᱠᱟᱱᱟ᱾ ᱱᱚᱣᱟ ᱠᱚᱫᱚ ᱛᱤ ᱛᱮ ᱫᱟᱞ ᱟᱠᱟᱫ ᱠᱚ, ᱦᱳᱭ᱾ ᱴᱷᱟᱠ, ᱴᱷᱟᱠ᱾ ᱱᱚᱝᱠᱟ, ᱱᱚᱝᱠᱟ ᱥᱩᱛᱟᱹᱢ, ᱱᱚᱝᱠᱟ, ᱱᱚᱝᱠᱟ ᱛᱟᱦᱮᱸ ᱠᱚᱜᱼᱟ ᱥᱩᱛᱟᱹᱢ, ᱴᱟᱱᱟᱣ ᱠᱟᱜᱼᱟ ᱠᱚ, ᱱᱚᱝᱠᱟ ᱥᱩᱛᱟᱹᱢ, ᱱᱚᱝᱠᱟ ᱜᱚᱦᱚᱲ ᱠᱟᱜᱼᱟ ᱠᱚ, ᱦᱳᱭ᱾ ᱥᱴᱨᱮᱴ ᱞᱟᱭᱤᱱ ᱱᱚᱣᱟ ᱜᱮᱠᱚ ᱞᱟᱹᱭᱟᱠᱚ᱾ ᱟᱨ ᱱᱚᱝᱠᱟ ᱡᱟᱦᱟᱸᱢ ᱫᱟᱞᱟ ᱴᱷᱟᱠ, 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 ᱚᱱᱟ ᱫᱚ ᱠᱨᱚᱥ ᱞᱟᱭᱤᱱ ᱠᱟᱱᱟ᱾ ᱡᱟ ᱦᱳᱠ, ᱠᱳᱢᱯᱟᱱᱤ ᱢᱤᱫᱴᱮᱡ ᱠᱷᱩᱞᱟᱹᱣ ᱟᱠᱟᱫ, ᱡᱷᱚᱛᱚ ᱠᱟᱹᱢᱤ ᱪᱮᱫᱚᱜ ᱠᱟᱱᱟ ᱯᱮ ᱟᱫᱚ᱾ ᱟᱨ ᱢᱤᱫᱴᱮᱡ ᱚᱱᱟ ᱦᱚᱞᱟᱱᱟᱜ ᱚᱠᱟ ᱞᱟᱸᱫᱟ ᱠᱮᱫ ᱫᱚ, ᱤᱫᱤ ᱧᱮᱞ ᱯᱮ, ᱱᱚᱣᱟ ᱫᱚ ᱫᱷᱩᱲᱤ ᱠᱟᱱᱟ, ᱥᱟᱹᱲᱤ ᱨᱮᱱᱟᱜ ᱫᱷᱩᱲᱤ ᱠᱟᱱᱟ, ᱛᱤᱱᱟᱹᱜ ᱪᱚᱨᱚᱠ ᱧᱮᱞ ᱯᱮ᱾ ᱱᱚᱣᱟ ᱦᱚᱸ ᱵᱮᱱᱟᱜ ᱠᱟᱱ ᱜᱮᱭᱟ, ᱟᱞᱮ ᱫᱚ ᱵᱟᱞᱮ ᱵᱮᱱᱟᱣᱮᱫᱼᱟ ᱱᱚᱣᱟ ᱫᱚ᱾ ᱢᱚᱱᱳᱫᱷᱚᱱᱤ ᱠᱳᱢᱯᱟᱱᱤ ᱛᱟᱭ ᱟᱨᱦᱚᱸ ᱟᱹᱰᱤ ᱜᱟᱱ ᱵᱨᱟᱧᱪ ᱢᱮᱱᱟᱜ ᱛᱟᱭᱟ ᱟᱡᱟᱜ᱾ ᱮᱴᱟᱜ ᱥᱮᱱᱴᱟᱨ ᱠᱚᱨᱮ ᱱᱚᱣᱟ ᱫᱚᱠᱚ ᱵᱮᱱᱟᱣᱮᱫᱼᱟ ᱠᱚ᱾ ᱟᱞᱮ ᱫᱚ ᱱᱚᱰᱮ ᱥᱩᱫᱷᱩ ᱥᱤᱞᱟᱹᱭ ᱜᱮ᱾ ᱟᱨ ᱱᱚᱰᱮ ᱫᱤᱫᱤ ᱛᱟᱹᱠᱤᱱ ᱱᱚᱜᱼᱚᱭ ᱪᱮᱠᱤᱝ ᱪᱟᱹᱞᱩ ᱠᱟᱱᱟ, ᱱᱚᱣᱟ ᱰᱟᱭᱨᱤ ᱠᱚᱵᱷᱟᱨ᱾ ᱧᱮᱞᱮᱫ ᱛᱟᱭᱟ ᱟᱡᱟᱜ ᱦᱤᱥᱟᱹᱵ ᱱᱤᱠᱟᱹᱵ ᱴᱷᱤᱠ ᱴᱷᱟᱠ ᱢᱮᱱᱟᱜᱼᱟ ᱪᱮ ᱵᱟᱝᱟ, ᱱᱚᱛᱮ ᱛᱤᱱᱟᱹᱜ ᱰᱤᱥᱴᱮᱱᱥ ᱱᱚᱣᱟ ᱪᱤᱛᱨᱚ ᱠᱷᱚᱱᱟᱜ ᱱᱚᱣᱟ ᱦᱚᱸ ᱛᱤᱱᱟᱹᱜ ᱢᱮᱱᱟᱜ ᱟᱹᱱᱤᱡ, ᱚᱱᱟ ᱠᱚ ᱡᱚᱛᱚ ᱪᱮᱠ ᱮᱫᱟᱭ᱾ ᱟᱨ ᱱᱚᱰᱮ ᱡᱚ ᱡᱟᱦᱟᱸ ᱰᱤᱡᱟᱭᱤᱱ ᱠᱚ ᱢᱮᱱᱟᱜ ᱟᱹᱱᱤᱡ, ᱩᱱᱠᱩ ᱠᱚ ᱪᱮᱫ ᱞᱮᱠᱟ ᱯᱟᱞᱮᱱ ᱠᱚ ᱛᱩᱞ ᱟᱠᱟᱱᱟ, ᱯᱟᱞᱮᱱ ᱠᱚ ᱞᱟᱛᱟᱨ ᱟᱠᱟᱱᱟ, ᱯᱟᱞᱮᱱ ᱠᱚ ᱟᱫ ᱵᱟᱲᱟ ᱟᱠᱟᱱᱟ, ᱚᱱᱟ ᱠᱚ ᱧᱮᱞ ᱤᱧ ᱡᱟᱢᱟᱭ ᱞᱟᱹᱭᱮᱫᱼᱟᱭ, "ᱞᱚᱠᱷᱢᱤᱭᱟᱜ ᱠᱮᱢᱮᱨᱟ ᱠᱳᱣᱟᱞᱤᱴᱤ ᱩᱱᱟᱹᱜ ᱪᱚᱨᱚᱠ ᱧᱮᱞᱚᱜ ᱠᱟᱱᱟ᱾" ᱚᱠᱚᱭ? ᱟᱢ ᱡᱟᱢᱟᱭ ᱚᱱᱠᱟᱭᱮᱫᱼᱟᱭ? ᱩᱱᱤ ᱫᱚ ᱥᱚᱝᱜᱤᱛᱟ ᱫᱤ ᱠᱟᱱᱟᱭ᱾ ᱞᱚᱠᱷᱢᱤ ᱦᱚᱸᱭ ᱪᱟᱸᱜᱟ ᱜᱮᱫᱚ, ᱚᱱᱟ ᱠᱷᱟᱹᱛᱤᱨ ᱛᱮ ᱟᱡᱟᱜ ᱠᱮᱢᱮᱨᱟ ᱠᱳᱣᱟᱞᱤᱴᱤ ᱛᱟᱭ ᱪᱟᱸᱜᱟ ᱜᱮᱭᱟ᱾ ᱟᱞᱚᱢ ᱵᱚᱛᱚᱨᱚᱜᱼᱟ, ᱥᱟᱨ ᱫᱚ ᱵᱟᱝ ᱦᱤᱡᱩᱜ ᱠᱟᱱᱟᱭ᱾ ᱫᱩᱠ ᱨᱮ ᱟᱢ ᱵᱷᱤᱰᱤᱭᱳ ᱵᱮᱱᱟᱣ ᱫᱟᱲᱮᱭᱟᱜ ᱟᱢ, ᱤᱧ ᱵᱟᱭᱤᱠ ᱯᱟᱹᱪᱷᱞᱟᱹ ᱨᱮ ᱟᱫᱚ, ᱦᱩ! ᱟᱹᱰᱤ ᱪᱚᱨᱚᱠ ᱡᱤᱱᱥ ᱤᱧ ᱫᱮᱠᱷᱟᱣ ᱯᱮᱭᱟ ᱦᱩᱱᱟᱹᱝ, ᱚᱱᱟ ᱡᱤᱱᱥ ᱦᱚᱸ ᱤᱫᱤ ᱠᱮᱜᱼᱟᱭ ᱛᱚ ᱥᱟᱨ, ᱵᱟᱠᱷᱟᱱ ᱦᱚᱨᱚᱜ ᱠᱟᱛᱮᱧ ᱫᱮᱠᱷᱟᱣ ᱯᱮᱭᱟ᱾